ᱫᱮᱦᱚ ᱵᱚᱭᱦᱟ ᱢᱤᱥᱨᱟ ᱠᱚ ᱫᱮᱥ ᱯᱮᱲᱟ ᱛᱟᱵᱚᱱ ᱯᱮ ᱟᱯᱟᱱ ᱟᱹᱯᱤᱱ ᱫᱟᱱ ᱥᱟᱸᱫᱮᱥ ᱥᱟᱢᱟᱝ ᱞᱟᱹᱜᱤᱫ᱾ ᱫᱟᱱ ᱥᱟᱸᱫᱮᱥ ᱛᱟᱱ ᱞᱟᱹᱜᱤᱫ ᱱᱤᱥᱚᱨᱟ ᱵᱚᱨ ᱮᱢᱚᱜ ᱫᱩᱞᱟᱹᱲ ᱱᱟᱭᱠᱮ ᱵᱟᱵᱟᱭ ᱛᱤᱸᱜᱩ ᱟᱠᱟᱱ᱾ ᱫᱟᱱ ᱥᱟᱸᱫᱮᱥ ᱛᱟᱝ ᱞᱟᱹᱜᱤᱫ ᱱᱤᱥᱚᱨᱟ ᱵᱚᱨ ᱮᱢᱚᱜ ᱫᱩᱞᱟᱹᱲ ᱱᱟᱭᱠᱮ ᱵᱟᱵᱟᱭ ᱛᱤᱸᱜᱩ ᱟᱠᱟᱱ᱾ ᱞᱟᱹᱴᱩ ᱠᱟᱹᱴᱤᱡ ᱫᱟᱱ ᱥᱟᱸᱫᱮᱥ ᱦᱚᱲᱢᱚ ᱛᱮᱭᱟᱜ ᱫᱷᱚᱱ ᱫᱚᱞᱚᱛ ᱟᱯᱟᱱ ᱟᱹᱯᱤᱱ ᱪᱤᱡᱽ ᱫᱩᱨᱤᱵ ᱫᱮᱵᱚᱱ ᱥᱟᱢᱟᱝ᱾ ᱞᱟᱹᱴᱩ ᱠᱟᱹᱴᱤᱡ ᱫᱟᱱ ᱥᱟᱸᱫᱮᱥ ᱦᱚᱲᱢᱚ ᱛᱮᱭᱟᱜ ᱫᱷᱚᱱ ᱫᱚᱞᱚᱛ ᱟᱯᱟᱱ ᱟᱹᱯᱤᱱ ᱪᱤᱡᱽ ᱫᱩᱨᱤᱵ ᱫᱮᱵᱚᱱ ᱥᱟᱢᱟᱝ᱾ ᱱᱟᱭᱠᱮ ᱵᱟᱵᱟᱭ ᱟᱛᱟᱝ ᱛᱟᱵᱚᱱ ᱯᱨᱚᱵᱷᱩ ᱡᱤᱥᱩ ᱧᱩᱛᱩᱢ ᱛᱮ ᱤᱥᱚᱨᱟ ᱵᱚᱨ ᱫᱟᱱᱮ ᱠᱚᱭᱟᱵᱚᱱᱟ᱾ ᱱᱟᱭᱠᱮ ᱵᱟᱵᱟᱭ ᱟᱛᱟᱝ ᱛᱟᱵᱚᱱ ᱯᱨᱚᱵᱷᱩ ᱡᱤᱥᱩ ᱧᱩᱛᱩᱢ ᱛᱮ ᱤᱥᱚᱨᱟ ᱵᱚᱨ ᱫᱟᱱᱮ ᱠᱚᱭᱟᱵᱚᱱᱟ᱾ ᱟᱛᱢᱟ ᱛᱮᱭᱟᱜ ᱫᱟᱱ ᱥᱟᱸᱫᱮᱥ ᱢᱚᱱᱮ ᱡᱤᱣᱤ ᱚᱱᱛᱚᱨ ᱛᱮᱵᱚᱱ ᱜᱟᱛᱟᱣ ᱢᱤᱫᱟ ᱱᱟᱭᱠᱮ ᱥᱟᱶᱛᱮ᱾ ᱟᱛᱢᱟ ᱛᱮᱭᱟᱜ ᱫᱟᱱ ᱥᱟᱸᱫᱮᱥ ᱢᱚᱱᱮ ᱡᱤᱣᱤ ᱚᱱᱛᱚᱨ ᱛᱮᱵᱚᱱ ᱜᱟᱛᱟᱣ ᱢᱤᱫᱟ ᱱᱟᱭᱠᱮ ᱥᱟᱶᱛᱮ᱾ ᱫᱩᱠᱷᱟᱹᱞᱤ ᱢᱚᱱᱮ ᱡᱤᱣᱤ ᱟᱨ ᱥᱩᱠᱟᱱ ᱚᱱᱛᱚᱨ ᱵᱟᱱᱟᱨ ᱞᱮᱠᱟᱱ ᱫᱟᱱ ᱥᱟᱸᱫᱮᱥ ᱫᱮᱵᱚᱱ ᱥᱟᱢᱟᱝ᱾ ᱫᱩᱠᱷᱟᱹᱞᱤ ᱢᱚᱱᱮ ᱡᱤᱣᱤ ᱟᱨ ᱥᱩᱠᱟᱱ ᱚᱱᱛᱚᱨ ᱵᱟᱱᱟᱨ ᱞᱮᱠᱟᱱ ᱫᱟᱱ ᱥᱟᱸᱫᱮᱥ ᱫᱮᱵᱚᱱ ᱥᱟᱢᱟᱝ᱾ ᱮ ᱫᱩᱞᱟᱹᱲ ᱱᱟᱭᱠᱮ ᱵᱟᱵᱟ ᱨᱚᱝ ᱵᱮᱨᱚᱝ ᱫᱟᱱ ᱥᱟᱸᱫᱮᱥ ᱯᱨᱚᱵᱷᱩ ᱡᱤᱥᱩ ᱢᱟᱹᱥᱤ ᱥᱟᱢᱟᱝ ᱟᱭ ᱢᱮ᱾ ᱮ ᱫᱩᱞᱟᱹᱲ ᱱᱟᱭᱠᱮ ᱵᱟᱵᱟ ᱨᱚᱝ ᱵᱮᱨᱚᱝ ᱫᱟᱱ ᱥᱟᱸᱫᱮᱥ ᱯᱨᱚᱵᱷᱩ ᱡᱤᱥᱩ ᱢᱟᱹᱥᱤ ᱥᱟᱢᱟᱝ ᱟᱭ ᱢᱮ᱾ ᱫᱚᱦᱚᱭᱟᱵᱚᱱ, ᱵᱤᱱᱛᱤᱭᱟᱵᱚᱱ, ᱫᱩᱦᱟᱭᱟᱵᱚᱱ, ᱟᱨᱡᱤᱭᱟᱵᱚᱱ, ᱯᱨᱚᱵᱷᱩ ᱡᱤᱥᱩ ᱢᱟᱹᱥᱤ ᱟᱛᱟᱝ ᱛᱟᱵᱚᱱ᱾ ᱠᱚᱭᱟᱵᱚᱱ, ᱵᱤᱱᱛᱤᱭᱟᱵᱚᱱ, ᱫᱚᱦᱟᱭᱟᱵᱚᱱ, ᱟᱨᱡᱤᱭᱟᱵᱚᱱ, ᱯᱨᱚᱵᱷᱩ ᱡᱤᱥᱩ ᱢᱟᱹᱥᱤ ᱟᱛᱟᱝ ᱛᱟᱵᱚᱱ᱾ ᱡᱚᱛᱚ ᱦᱚᱲ ᱯᱟᱥᱮ ᱞᱟᱭᱤᱱ ᱨᱮᱵᱚᱱ ᱦᱮᱡ ᱮᱱᱟ, ᱜᱚᱜᱚ ᱠᱚ᱾ ᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱨᱮᱱ ᱤᱥᱥᱚᱨ ᱵᱟᱵᱟ ᱫᱚ ᱚᱠᱛᱮ ᱚᱠᱛᱮ ᱨᱮ ᱟᱭᱢᱟ ᱡᱟ ᱡᱚᱯᱟᱛᱤᱧ ᱯᱷᱚᱞ ᱰᱚᱞ ᱟᱨ ᱛᱤᱦᱤᱧ ᱵᱚᱱ ᱟᱹᱜᱩ ᱟᱠᱟᱫ ᱱᱚᱣᱟ ᱠᱚ ᱟᱨ ᱥᱟᱱᱟᱢ ᱮᱴᱟᱜ ᱯᱷᱚᱥᱚᱞᱮ ᱮᱢᱟ ᱵᱚᱱ ᱠᱟᱱᱟ᱾ ᱜᱷᱟᱨᱚᱸᱡᱽ ᱜᱷᱟᱨᱚᱸᱡᱽ ᱨᱮᱱ ᱠᱚᱫᱚ ᱟᱵᱚ ᱫᱚ ᱟᱵᱚᱣᱟᱜ ᱡᱟᱹᱨᱩᱲ ᱟᱨ ᱚᱢᱥᱚᱱ ᱞᱮᱠᱟ ᱩᱱᱤ ᱜᱩᱱ ᱢᱟᱱᱟᱣ ᱟᱨ ᱵᱚᱱ ᱥᱟᱢᱟᱝ ᱟᱭ ᱠᱟᱱᱟ᱾ ᱚᱱᱟ ᱨᱮᱭᱟᱜ ᱪᱤᱱᱦᱟᱹ ᱜᱤᱨᱡᱟᱹ ᱚᱲᱟᱜ ᱨᱮ ᱫᱟᱱ ᱥᱟᱸᱫᱮᱥ ᱦᱚᱸᱵᱚᱱ ᱥᱟᱢᱟᱝ ᱮᱫ ᱠᱟᱱᱟ᱾ ᱢᱮᱱᱠᱷᱟᱱ ᱛᱮᱦᱮᱧ ᱟᱵᱚ ᱫᱚ ᱟᱵᱚᱨᱮᱱ ᱦᱟᱯᱲᱟᱢ ᱠᱚᱦᱚᱸ ᱵᱚᱱ ᱫᱤᱥᱟᱹᱭᱮᱫ ᱠᱚᱣᱟ᱾ ᱩᱱᱠᱩ ᱫᱚ ᱮᱱᱛᱮᱫ ᱴᱚᱸᱰᱟᱝ ᱡᱟᱭᱜᱟ ᱟᱨ ᱵᱤᱨ ᱜᱟᱡᱟᱲ ᱛᱟᱞᱟᱨᱮ ᱟᱡᱷᱟᱴ ᱠᱩᱨᱩᱢᱩᱴᱩ ᱠᱟᱛᱮ ᱟᱵᱚ ᱞᱟᱹᱜᱤᱫ ᱪᱟᱥᱚᱜ ᱡᱟᱭᱜᱟ ᱠᱚ ᱵᱮᱱᱟᱣ ᱟᱠᱟᱫᱼᱟ᱾ ᱚᱱᱟ ᱤᱭᱟᱹᱛᱮ ᱫᱮᱞᱟ ᱢᱤᱫ ᱜᱷᱟᱹᱲᱤ ᱛᱷᱤᱨ ᱠᱟᱛᱮ ᱩᱱᱠᱩ ᱵᱚᱱ ᱫᱤᱥᱟᱹ ᱠᱚᱣᱟ ᱟᱨ ᱩᱱᱠᱩ ᱞᱟᱹᱜᱤᱫ ᱵᱚᱱ ᱠᱚᱭᱟ᱾ ᱮ ᱥᱮᱱ ᱞᱟᱦᱟᱣ ᱟᱠᱟᱱ ᱠᱚ ᱦᱟᱯᱲᱟᱢ, ᱛᱮᱦᱮᱧ ᱟᱯᱮ ᱫᱚ ᱤᱥᱚᱨ ᱵᱟᱵᱟ ᱞᱟᱹᱭᱟᱭ ᱯᱮ ᱡᱮ ᱟᱞᱮ ᱫᱚ ᱫᱷᱟᱹᱨᱛᱤ ᱢᱟᱱᱣᱟ ᱦᱚᱯᱚᱱ ᱠᱚ ᱱᱟᱣᱟ ᱫᱟᱱᱟ ᱱᱟᱣᱟ ᱦᱩᱲᱩ ᱞᱮ ᱛᱤᱭᱟᱹᱜ ᱠᱮᱫ ᱛᱮ ᱨᱟᱹᱥᱠᱟᱹ ᱥᱟᱞᱟᱜ ᱟᱢ ᱴᱷᱮᱱ ᱞᱮ ᱥᱟᱢᱟᱝ ᱮᱫ ᱠᱟᱱᱟ᱾ ᱟᱞᱮ ᱞᱮ ᱜᱮᱫ ᱟᱠᱟᱫ, ᱪᱟᱥ ᱟᱠᱟᱫ ᱟᱞᱮᱭᱟᱜ ᱫᱟᱱ ᱠᱚ, ᱟᱞᱮᱭᱟᱜ ᱫᱷᱚᱱ ᱠᱚ, ᱟᱞᱮᱭᱟᱜ ᱡᱤᱱᱤᱥ ᱠᱚ, ᱟᱥᱚᱠᱟᱭᱛᱮ ᱵᱷᱩᱴ, ᱠᱤᱥᱟᱹᱨᱤ, ᱢᱟᱹᱥᱨᱤ, ᱛᱩᱲᱤ ᱟᱨ ᱮᱴᱟᱜ ᱟᱨᱡᱟᱣᱟᱜ ᱫᱷᱚᱱ ᱠᱚ ᱡᱚᱜ ᱨᱮ ᱵᱟᱦᱟᱜ ᱨᱮ ᱧᱩᱭᱮᱫ ᱪᱮᱯᱮᱡᱮᱫ ᱠᱟᱱ ᱜᱟᱸᱰᱮ ᱪᱟᱭᱟ ᱯᱚᱦᱚ ᱥᱚᱥᱨᱚᱡ ᱮᱥᱮᱫ ᱫᱟᱨᱟᱢ ᱠᱚ ᱜᱟᱸᱰᱮ ᱫᱟᱨᱟᱢ ᱠᱚᱣᱟ ᱢᱮᱱᱛᱮ ᱡᱚ ᱯᱤᱪᱷᱟᱹ ᱡᱟᱝ ᱯᱮᱨᱮᱡᱚᱜᱼᱟ ᱢᱮᱱᱛᱮ ᱞᱟᱹᱭᱟᱭ ᱯᱮ, ᱟᱨᱚᱡᱟᱭ ᱯᱮ᱾ ᱮ ᱥᱤᱨᱡᱚᱱ ᱢᱟᱞᱟ ᱨᱮᱱ ᱤᱥᱚᱨ ᱵᱟᱵᱟ, ᱟᱞᱮ ᱨᱮᱱ ᱦᱟᱯᱲᱟᱢ ᱠᱚᱣᱟᱜ ᱠᱚᱭ ᱟᱨᱚᱡ ᱟᱸᱡᱚᱢ ᱛᱮ ᱡᱟᱭᱡᱩᱜᱽ ᱡᱤᱭᱚᱱ ᱦᱚᱸ ᱡᱟᱹᱲᱤᱭᱟᱠᱚ ᱢᱮ᱾ ᱱᱚᱣᱟ ᱞᱮ ᱠᱚᱭᱮᱫ ᱢᱮ ᱠᱟᱱᱟ, ᱤᱱᱤ ᱟᱞᱮ ᱨᱮᱱ ᱥᱤᱨᱡᱚᱱ ᱵᱟᱵᱟ ᱧᱩᱛᱩᱢ ᱛᱮ, ᱟᱢᱮᱱ᱾ ᱡᱚᱦᱟᱨ ᱛᱚᱵᱮ, ᱮ ᱥᱤᱨᱡᱚᱱ ᱢᱟᱞᱟ ᱨᱮᱱ ᱤᱥᱚᱨ ᱵᱟᱵᱟ, ᱟᱢᱟᱜ ᱢᱟᱨᱟᱝ ᱫᱟᱭᱟ ᱢᱟᱭᱟ ᱥᱟᱹᱦᱟᱹᱭ ᱫᱟᱱ ᱦᱚᱛᱮᱛᱮ ᱟᱞᱮ ᱫᱚ ᱱᱚᱜᱼᱚᱭ ᱱᱟᱣᱟ ᱦᱳᱲᱳ ᱱᱟᱣᱟ ᱫᱟᱱᱟ ᱞᱮ ᱛᱤᱭᱟᱹᱜ ᱠᱮᱫ ᱛᱮ ᱱᱤᱭᱟᱹ ᱜᱮ ᱱᱟᱹᱣᱟᱹᱭ ᱯᱚᱨᱚᱵᱽ ᱧᱩᱛᱩᱢ ᱛᱮ ᱡᱤᱥᱩᱣᱟᱜ ᱯᱩᱡᱟᱹᱣ ᱫᱟᱲᱮ ᱦᱚᱛᱮᱛᱮ ᱟᱢ ᱞᱮ ᱪᱟᱞᱟᱢ ᱠᱟᱱ ᱱᱤᱭᱟᱹ ᱜᱮ ᱠᱩᱥᱤᱛᱮ ᱠᱩᱥᱟᱹᱞ ᱛᱮ ᱟᱛᱟᱝ ᱛᱟᱞᱮ ᱢᱮ᱾ ᱨᱟᱹᱥᱤ ᱯᱩᱸᱡᱤ ᱵᱮᱥ ᱛᱮ ᱡᱚᱜᱟᱲ ᱢᱮ, ᱡᱚᱛᱚᱱ ᱢᱮ, ᱡᱟᱦᱟᱸ ᱥᱮᱡ ᱟᱞᱚᱢ ᱩᱰᱩᱠ ᱚᱪᱚᱭ, ᱵᱟᱦᱨᱮ ᱚᱪᱚᱭ, ᱠᱷᱮᱛ ᱠᱷᱚᱱ, ᱠᱷᱟᱹᱨᱟᱹᱭ ᱠᱷᱚᱱ ᱵᱷᱩᱛ ᱵᱚᱸᱜᱟ, ᱠᱩᱢᱵᱽᱲᱩ ᱵᱚᱠᱲᱚ ᱟᱞᱚᱢ ᱤᱫᱤ ᱚᱪᱚ ᱠᱚ, ᱟᱹᱛᱠᱤᱨ ᱚᱪᱚ ᱠᱚ, ᱩᱱᱠᱩ ᱦᱚᱸ ᱵᱟᱝ ᱠᱚᱣᱟᱢ, ᱦᱟᱛ ᱠᱚᱣᱟᱢ᱾ ᱱᱟᱣᱟ ᱫᱟᱱᱟ ᱡᱚᱢ ᱟᱞᱮ, ᱧᱩᱭ ᱟᱞᱮ, ᱞᱟᱡ ᱦᱟᱹᱥᱩ, ᱵᱚᱦᱚᱜ ᱦᱟᱹᱥᱩ, ᱦᱚᱲᱢᱚ ᱦᱟᱹᱥᱩ ᱟᱞᱚᱢ ᱥᱤᱨᱡᱟᱹᱣ ᱚᱪᱚᱭ, ᱜᱟᱲᱦᱟᱣ ᱚᱪᱚᱭ, ᱥᱚᱦᱚᱨ ᱮᱥᱮᱫ ᱢᱮ, ᱮ ᱥᱤᱨᱡᱚᱱ ᱢᱟᱞᱟ ᱨᱮᱱ ᱤᱥᱚᱨ ᱵᱟᱵᱟ᱾ ᱟᱢ ᱫᱮᱣᱟ ᱥᱮᱣᱟ ᱨᱮ ᱥᱚᱲᱟ ᱢᱚᱱ ᱡᱚᱛᱚ ᱜᱮ ᱱᱟᱭ ᱵᱟᱲᱮ ᱱᱟᱯᱟᱭ ᱵᱟᱲᱮ ᱢᱮᱲᱦᱮᱫ ᱛᱤ ᱢᱮᱲᱦᱮᱫ ᱡᱟᱸᱜᱟ ᱞᱮ ᱛᱟᱦᱮᱱ ᱢᱟ᱾ ᱜᱟᱹᱭ ᱠᱟᱰᱟ ᱵᱷᱤᱰᱤ ᱢᱮᱨᱚᱢ ᱩᱱᱠᱩ ᱦᱚᱸ ᱱᱟᱣᱟ ᱵᱩᱥᱩᱵ ᱱᱟᱣᱟ ᱞᱟᱸᱰᱷᱟ ᱡᱚᱢᱟᱠᱚ ᱦᱟᱵᱟᱜᱟᱠᱚ, ᱨᱳᱜᱽ ᱟᱞᱚ ᱵᱤᱜᱷᱤᱱ ᱟᱞᱚ ᱱᱮᱣ ᱟᱞᱚ ᱦᱟᱹᱥᱩ ᱟᱞᱚ ᱦᱟᱨᱟ ᱦᱟᱨᱟ ᱵᱩᱨᱩ ᱵᱩᱨᱩ ᱴᱟᱺᱰᱤ ᱴᱤᱠᱩᱨ ᱫᱟᱲᱮᱱᱟᱠᱚ᱾ ᱠᱩᱞ ᱛᱟᱹᱨᱩᱵ ᱦᱩᱸᱰᱟᱹᱨ ᱥᱚᱰᱚᱜ ᱠᱚᱨᱮ ᱡᱟᱹᱱᱩᱢ ᱠᱚᱨᱮ ᱠᱷᱟᱹᱬᱤ ᱟᱞᱚ ᱥᱚᱵᱟ ᱟᱞᱚ ᱡᱚᱛᱚ ᱜᱮ ᱱᱟᱭ ᱵᱟᱲᱮ ᱱᱟᱯᱟᱭ ᱵᱟᱲᱮ ᱛᱤᱭᱟᱹᱜ ᱟᱹᱜᱩ ᱠᱚᱢ, ᱥᱩᱛᱩᱜ ᱟᱹᱜᱩ ᱠᱚᱢ᱾ ᱮ ᱫᱩᱞᱟᱹᱲᱤᱭᱟᱹ ᱵᱟᱵᱟ, ᱱᱚᱣᱟ ᱟᱥ ᱟᱨ ᱵᱷᱚᱨᱥᱟ ᱥᱟᱞᱟᱜ ᱜᱮ ᱟᱞᱮ ᱞᱮ ᱠᱚᱭᱮᱫ ᱠᱟᱱ ᱤᱱᱤ ᱟᱞᱮ ᱨᱮᱱ ᱯᱨᱚᱵᱷᱩ ᱡᱤᱥᱩ ᱠᱷᱨᱤᱥᱴ ᱧᱩᱛᱩᱢ ᱛᱮ᱾ ᱮ ᱥᱟᱱᱟᱢ ᱫᱟᱲᱮᱭᱟᱱ ᱤᱥᱚᱨ ᱵᱟᱵᱟ, ᱱᱚᱣᱟ ᱱᱟᱣᱟ ᱪᱟᱣᱞᱮ ᱫᱟᱱᱟ ᱠᱷᱚᱱ ᱵᱮᱱᱟᱣ ᱟᱠᱟᱱ ᱠᱷᱟᱹᱡᱟᱹᱲᱤ ᱛᱟᱵᱮᱱ ᱯᱤᱴᱷᱟᱹ ᱰᱩᱸᱵᱩᱜ ᱦᱚᱸ ᱵᱷᱚᱨᱟᱜ ᱢᱮ, ᱥᱟᱹᱭᱟᱜ ᱢᱮ᱾ ᱱᱚᱣᱟ ᱦᱚᱛᱮ ᱛᱮ ᱟᱞᱮ ᱫᱚ ᱟᱞᱮ ᱜᱷᱟᱨᱚᱸᱡᱽ ᱨᱮᱱ ᱠᱚᱣᱟᱜ ᱫᱟᱱ, ᱟᱞᱮ ᱫᱚ ᱟᱞᱮ ᱩᱰᱩᱠ ᱫᱩᱣᱟᱹᱨ ᱟᱰᱮ ᱯᱟᱥᱮ ᱨᱮᱱ ᱠᱚ ᱥᱟᱶ ᱛᱮᱞᱮ ᱵᱮᱣᱦᱟᱨ ᱦᱟᱹᱴᱤᱧ ᱨᱮ ᱟᱢᱜᱮ ᱱᱚᱣᱟ ᱦᱚᱛᱮ ᱛᱮ ᱵᱚᱨᱠᱮᱛ ᱫᱟᱲᱮ, ᱥᱟᱹᱦᱟᱹᱭ ᱫᱟᱲᱮ ᱮᱢᱟᱞᱮ, ᱱᱚᱣᱟ ᱞᱮ ᱠᱚᱭᱮᱫ ᱢᱮ ᱠᱟᱱᱟ, ᱤᱱᱤ ᱟᱞᱮ ᱨᱮᱱ ᱯᱨᱚᱵᱷᱩ ᱡᱤᱥᱩ ᱠᱷᱨᱤᱥᱴ ᱦᱚᱛᱮ ᱛᱮ᱾ ᱟᱢᱮᱱ᱾ ᱯᱷᱮᱰ ᱯᱮ ᱱᱤᱛᱚᱜ ᱫᱚ ᱚᱱᱟ᱾